ᱱᱚᱣᱟ ᱫᱚ ᱪᱤᱨᱠᱩᱴ ᱠᱟᱱᱟ ᱦᱟᱹᱭ, ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱪᱤᱠᱟᱹ ᱛᱮᱵᱚᱱ ᱵᱟᱧᱪᱟᱣᱟ, ᱚᱱᱟ ᱨᱮᱱᱟᱜ ᱯᱟᱲᱦᱟᱣ ᱠᱟᱛᱮᱫ ᱟᱹᱛᱩ ᱨᱮᱱ ᱦᱚᱲ ᱞᱟᱹᱭ ᱵᱩᱡᱷᱟᱹᱣ ᱠᱚ ᱛᱟᱵᱚᱱ ᱯᱮ ᱟᱨ ᱢᱟᱵᱚᱱ ᱜᱚᱲᱚᱜ ᱢᱟ ᱡᱚᱛᱚ ᱦᱚᱲ ᱦᱟᱹᱭ᱾ ᱯᱟᱲᱦᱟᱣ ᱛᱟᱵᱚᱱ ᱯᱮ ᱱᱟᱦᱟᱜ ᱦᱟᱹᱭ᱾ ᱦᱮᱸ᱾ ᱪᱤᱨᱠᱩᱴ ᱠᱟᱱᱟ ᱦᱟᱹᱭ, ᱱᱚᱣᱟ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ, ᱟᱵᱚᱣᱟᱜ ᱦᱚᱠ ᱚᱫᱷᱤᱠᱟᱨ ᱚᱠᱟᱴᱟᱜ ᱢᱮᱱᱟᱜᱼᱟ, ᱚᱱᱟ ᱪᱤᱠᱟᱹ ᱛᱮᱵᱚᱱ ᱧᱟᱢᱟ᱾ ᱟᱨ ᱚᱱᱟ ᱵᱤᱥᱚᱭ ᱢᱮᱱᱟᱜᱼᱟ ᱚᱞ, ᱯᱟᱲᱦᱟᱜ ᱛᱟᱵᱚᱱ ᱯᱮ, ᱵᱩᱡᱷᱟᱹᱣ ᱯᱮ, ᱟᱹᱛᱩ ᱨᱮᱱ ᱦᱚᱸ ᱵᱩᱡᱷᱟᱹᱣ ᱠᱚ ᱛᱟᱵᱚᱱ ᱯᱮ ᱟᱨ ᱜᱚᱲᱚᱜ ᱛᱟᱵᱚᱱ ᱯᱮ ᱦᱟᱹᱭ᱾ ᱢᱟ ᱟᱪᱪᱷᱟ᱾ ᱨᱮᱥᱟ ᱦᱮ ᱢᱟ᱾ ᱦᱟᱥᱟ, ᱡᱟᱹᱛᱤ, ᱫᱷᱚᱨᱚᱢ, ᱚᱱᱟ ᱠᱚ ᱨᱮᱭᱟᱜ ᱵᱤᱥᱚᱭ ᱛᱮ᱾ ᱴᱷᱤᱠ ᱜᱮ, ᱞᱟᱦᱟ ᱵᱟᱲᱟᱭ ᱱᱩᱭ ᱢᱟ᱾ ᱦᱮᱸ, ᱢᱟ ᱵᱟᱱᱟ ᱦᱚᱲ ᱦᱟᱸᱜ, ᱦᱮᱸ, ᱦᱮᱸ᱾ ᱥᱟᱵ ᱢᱮ, ᱥᱟᱵ ᱢᱮ᱾ ᱦᱩᱭᱩᱜᱼᱟ᱾ ᱟᱢ ᱵᱟᱢ ᱥᱟᱵ ᱠᱟᱜ ᱢᱮ ᱩᱥᱟᱹᱨᱟ᱾ ᱟᱹᱛᱩ ᱨᱮᱦᱚᱸ ᱞᱟᱹᱭ ᱠᱚᱵᱮᱱ ᱱᱚᱣᱟ ᱦᱟᱹᱭ᱾ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱮᱱᱟᱜ ᱠᱟᱱᱟ ᱱᱚᱣᱟ ᱫᱚ᱾ ᱥᱩᱨ ᱠᱟᱹᱡ ᱢᱮ᱾ ᱟᱨ ᱞᱟᱹᱭ ᱦᱚᱪᱚᱭᱟ᱾ ᱦᱳᱭ᱾ ᱟᱨ ᱞᱟᱹᱭ ᱦᱚᱪᱚᱭᱟ, ᱢᱮᱛᱟᱭ ᱢᱮ, ᱱᱚᱣᱟ ᱨᱮ ᱪᱮᱫ ᱚᱞ ᱢᱮᱱᱟᱜᱼᱟ, ᱞᱟᱹᱭᱟᱹᱧ ᱢᱮ᱾ ᱚᱠᱟᱭᱮᱱᱟ? ᱦᱮᱸ᱾ ᱢᱚᱡᱽ ᱛᱮ ᱯᱟᱲᱦᱟᱣ ᱛᱟᱵᱚᱱ ᱯᱮ, ᱦᱳᱭ᱾ ᱢᱚᱡᱽ ᱛᱮ ᱚᱲᱟᱜ ᱨᱮ ᱥᱮᱱ ᱠᱟᱛᱮ ᱧᱮᱞ ᱛᱟᱵᱚᱱ ᱯᱮ᱾ ᱯᱟᱲᱦᱟᱣ ᱟᱸᱡᱚᱢ ᱠᱚᱜᱮ ᱱᱟᱦᱟᱜ ᱤᱭᱟᱹ ᱴᱚᱞᱟ ᱨᱮᱱ᱾ ᱦᱚᱲ ᱠᱟᱱᱟ ᱯᱮ ᱦᱚᱲ? ᱦᱟᱱᱛᱮ ᱫᱚ ᱵᱟᱵᱚᱱ ᱪᱟᱞᱟᱜᱼᱟ᱾ ᱢᱟ, ᱱᱚᱣᱟ ᱢᱚᱡᱽ ᱛᱮ ᱯᱟᱲᱦᱟᱣ ᱯᱮ, ᱡᱚᱛᱚ ᱱᱚᱣᱟ ᱨᱮᱜᱮ ᱩᱛᱛᱚᱨ ᱠᱚ ᱚᱞ ᱢᱮᱱᱟᱜᱼᱟ, ᱟᱨ ᱵᱩᱡᱷᱟᱹᱣ ᱩᱛᱟᱹᱨ ᱯᱮ, ᱦᱳᱭ᱾ ᱟᱵᱚ ᱥᱮᱸᱜᱮᱞ ᱚᱵᱷᱤᱡᱟᱱ ᱨᱮᱭᱟᱜ ᱠᱟᱹᱦᱱᱤ ᱠᱚ᱾ ᱱᱚᱣᱟ ᱫᱚ ᱪᱤᱨᱠᱩᱴ ᱠᱟᱱᱟ, ᱟᱵᱚ ᱦᱟᱥᱟ ᱵᱷᱟᱥᱟ ᱡᱟᱹᱛᱤ ᱫᱷᱚᱨᱚᱢ ᱚᱱᱟ ᱠᱚᱨᱮᱱᱟᱜ ᱠᱟᱱᱟ, ᱦᱳᱭ᱾ ᱱᱚᱣᱟ ᱚᱠᱚᱭᱴᱟᱜ ᱯᱟᱲᱦᱟᱣ ᱵᱟᱲᱟᱭᱟ, ᱯᱟᱲᱦᱟᱣ ᱠᱟᱛᱮ ᱞᱟᱹᱭ ᱵᱩᱡᱷᱟᱹᱣ ᱠᱚ ᱛᱟᱵᱚᱱ ᱯᱮ᱾ ᱟᱵᱚᱣᱟᱜ ᱵᱤᱥᱚᱭ ᱡᱮᱱᱮᱵᱟ ᱥᱮᱸᱜᱮᱞ ᱚᱵᱷᱤᱡᱟᱱ ᱪᱮᱫ ᱮ ᱠᱟᱹᱢᱤᱭᱮᱫᱟ, ᱚᱱᱟ ᱨᱮᱱᱟᱜ ᱵᱤᱥᱚᱭ ᱚᱞ ᱢᱮᱱᱟᱜᱼᱟ᱾ ᱠᱷᱟᱹᱞᱤ ᱥᱟᱵ ᱠᱟᱜ ᱢᱮ, ᱥᱟᱵ ᱠᱟᱜ ᱢᱮ, ᱵᱟᱝ ᱪᱤᱠᱟᱹᱣᱟ ᱱᱚᱣᱟ ᱫᱚ᱾ ᱪᱮᱫ ᱢᱮᱱᱟᱜᱼᱟ ᱵᱚᱞᱮ, ᱱᱚᱣᱟ ᱫᱚ ᱠᱟᱜᱚᱡᱽ ᱠᱟᱱᱟ, ᱨᱤᱥᱤᱯᱴ ᱠᱟᱱᱟ᱾ ᱡᱟᱦᱟᱸ ᱞᱮᱠᱟ ᱟᱵᱚ ᱡᱮᱱᱮᱵᱟ ᱦᱚᱠ ᱚᱫᱷᱤᱠᱟᱨ ᱨᱮᱱᱟᱜ ᱱᱚᱰᱮ ᱚᱞ ᱢᱮᱱᱟᱜᱼᱟ, ᱢᱤᱫ ᱵᱟᱨ ᱠᱟᱛᱷᱟ ᱦᱟᱥᱟ ᱵᱷᱟᱥᱟ ᱡᱟᱹᱛᱤ ᱫᱷᱚᱨᱚᱢ ᱨᱮᱱᱟᱜ᱾ ᱟᱞᱚᱢ ᱪᱤᱠᱟᱹᱭᱟ, ᱠᱷᱟᱹᱞᱤ ᱥᱟᱵ ᱠᱟᱛᱮ ᱤᱫᱤᱭ ᱢᱮ, ᱜᱤᱫᱽᱨᱟᱹ ᱠᱚ ᱢᱟᱱᱮ ᱠᱷᱟᱹᱞᱤ ᱯᱟᱲᱦᱟᱣ ᱦᱚᱪᱚ ᱠᱚᱢ ᱪᱮᱫ ᱠᱚ ᱚᱞ ᱠᱟᱫᱟ ᱢᱮᱱᱛᱮ᱾ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ, ᱚᱱᱟ ᱠᱚ ᱚᱞ ᱢᱮᱱᱟᱜᱼᱟ ᱱᱚᱣᱟ ᱨᱮ, ᱦᱳᱭ᱾ ᱛᱟᱭᱱᱚᱢ ᱛᱮ ᱠᱟᱹᱢᱤ ᱮᱢ ᱛᱟᱢᱟ ᱞᱟᱹᱲᱦᱟᱹᱭ ᱞᱟᱹᱜᱤᱫ ᱛᱮ᱾ ᱠᱟᱱᱟ ᱪᱤᱨᱠᱩᱴ, ᱚᱱᱟ ᱪᱟᱞᱟᱣ ᱠᱟᱛᱮ ᱯᱟᱲᱦᱟᱣ ᱦᱚᱪᱚ ᱠᱚᱢ, ᱚᱠᱚᱭ ᱠᱚ ᱯᱟᱲᱦᱟᱜ ᱠᱚ ᱵᱟᱲᱟᱭᱟ, ᱟᱵᱚᱣᱟᱜ ᱦᱟᱥᱟ ᱵᱷᱟᱥᱟ, ᱡᱟᱹᱛᱤ ᱫᱷᱚᱨᱚᱢ, ᱚᱱᱟ ᱠᱚ ᱞᱟᱹᱜᱤᱫ ᱛᱮ ᱱᱚᱣᱟ ᱫᱚ ᱵᱤᱞᱟᱹᱣ ᱦᱩᱭᱩᱜ ᱠᱟᱱᱟ, ᱦᱳᱭ᱾ ᱢᱚᱡᱽ ᱛᱮ ᱯᱟᱲᱦᱟᱣ ᱯᱮ ᱚᱲᱟᱜ ᱨᱮ ᱥᱮᱱ ᱠᱟᱛᱮ, ᱮᱠᱫᱚᱢ ᱛᱮ ᱪᱮᱫ ᱦᱚᱸ ᱠᱟ᱾ ᱪᱤᱨᱠᱩᱴ ᱠᱟᱱᱟ ᱱᱚᱣᱟ ᱫᱚ, ᱦᱳᱭ, ᱦᱟᱥᱟ ᱵᱷᱟᱥᱟ ᱡᱟᱹᱛᱤ ᱫᱷᱚᱨᱚᱢ, ᱟᱵᱚ ᱟᱥᱟᱢ ᱨᱮᱱ ᱦᱚᱲ ᱮᱥᱴᱤ ᱪᱤᱠᱟᱹᱛᱮ ᱵᱟᱠᱚ ᱧᱟᱢ ᱮᱫᱟ, ᱚᱱᱟ ᱠᱚᱨᱮᱱᱟᱜ ᱚᱞ ᱢᱮᱱᱟᱜᱼᱟ, ᱦᱳᱭ᱾ ᱡᱟᱹᱛᱤ ᱫᱷᱚᱨᱚᱢ ᱨᱮᱱᱟᱜ ᱟᱞᱮ ᱪᱤᱨᱠᱩᱴ ᱞᱮ ᱦᱟᱹᱴᱤᱧ ᱵᱟᱲᱟᱭᱮᱫᱟ᱾ ᱚᱲᱟᱜ ᱨᱮ ᱪᱟᱞᱟᱣ ᱠᱟᱛᱮ ᱡᱚᱛᱚ ᱟᱸᱡᱚᱢ, ᱟᱸᱡᱚᱢ ᱞᱟᱹᱭ ᱵᱩᱡᱷᱟᱹᱣ ᱠᱚ ᱛᱟᱵᱚᱱᱟᱢ᱾ ᱴᱷᱤᱠ ᱜᱮᱭᱟ᱾ ᱦᱩᱭᱩᱜᱼᱟ᱾ ᱱᱚᱜᱼᱚᱭ ᱟᱵᱮᱱ ᱦᱚᱸ ᱵᱚ ᱞᱟᱦᱟ ᱛᱟᱵᱚᱱᱟ, ᱦᱳᱭ᱾ ᱦᱳᱭ᱾ ᱟᱸᱡᱚᱢ ᱯᱮ ᱦᱟᱸᱜ᱾ ᱦᱟᱭᱞᱟᱭᱤᱴᱚᱜ ᱛᱟᱵᱚᱱᱟ ᱢᱟ᱾ ᱦᱮᱸ, ᱛᱟᱭᱱᱚᱢ ᱛᱮ ᱯᱟᱲᱦᱟᱣ ᱦᱚᱪᱚ ᱠᱚ ᱛᱟᱵᱚᱱ ᱢᱮ᱾ ᱩᱱᱤ ᱢᱤᱫ ᱦᱚᱲ ᱫᱚ ᱵᱟᱭ ᱦᱮᱡ ᱠᱟᱱᱟ, ᱦᱳ᱾ ᱚᱠᱚᱭᱴᱟᱜ? ᱯᱚᱠᱚᱲᱟ ᱵᱟᱪᱚᱝ ᱞᱤᱧ ᱧᱮᱞ ᱛᱤᱭᱳᱜ ᱠᱟᱫᱮᱭᱟ ᱛᱮᱦᱮᱧ ᱫᱚ᱾